ᱱᱮᱠᱥᱟᱥ ᱢᱚᱞ ᱦᱟᱭᱫᱨᱟᱵᱟᱫᱽ᱾ ᱱᱚᱣᱟ ᱫᱚ ᱱᱟᱦᱟᱜ PVR ᱱᱮᱠᱥᱟᱥ ᱠᱚᱠᱟᱴᱯᱟᱞᱞᱤ᱾ ᱱᱚᱰᱮ ᱫᱚ ᱱᱟᱦᱟᱜ, ᱦᱳᱭ, ᱯᱷᱤᱞᱢ ᱧᱮᱞ ᱦᱮᱡ ᱦᱩᱭ ᱟᱠᱟᱱᱟ᱾ ᱟᱫᱚ ᱦᱳᱭ, ᱧᱮᱞ ᱦᱩᱭᱩᱜ ᱠᱟᱱᱟ ᱚᱠᱟ ᱴᱷᱮᱱ ᱱᱟᱦᱟᱜ ᱢᱮᱱᱟᱜᱼᱟ, ᱪᱮᱛᱟᱱ ᱨᱮ ᱯᱟᱞᱮᱱ ᱢᱮᱱᱟᱜᱼᱟ᱾ ᱧᱮᱞ ᱞᱮᱜᱮ ᱱᱟᱦᱟᱜ, ᱚᱱᱟ ᱯᱚᱨᱮ ᱵᱟᱹᱠᱤ ᱥᱤᱱ ᱠᱚᱫᱚ ᱱᱟᱦᱟᱜ ᱦᱟᱛᱟᱣᱟ᱾ ऊपर पहले चलते हैं, चलो। चलो, ऊपर, ऊपर चलो पहले। इधर से, इधर से कम। अरे, इधर से आ जाओ ना। ᱱᱚᱣᱟ ᱫᱚ ᱱᱟᱦᱟᱜ ᱮᱥᱠᱮᱞᱮᱴᱟᱨ ᱛᱮ ᱪᱮᱛᱟᱱ ᱨᱟᱠᱟᱵ ᱦᱩᱭᱩᱜ ᱠᱟᱱᱟ᱾ ᱟᱨ ᱵᱟᱝ ᱨᱮᱦᱚᱸ ᱱᱟᱦᱟᱜ ᱱᱚᱝᱠᱟ ᱡᱮᱱᱟᱨᱮᱞᱤ ᱯᱷᱳᱨᱛᱷ ᱯᱷᱞᱳᱨ ᱠᱚᱨᱮ ᱜᱮ ᱛᱟᱦᱮᱱᱟ, ᱟᱫᱚ ᱯᱷᱳᱨᱛᱷ ᱯᱷᱞᱳᱨ ᱞᱮ ᱪᱟᱞᱟᱣ ᱵᱤᱰᱟᱹᱜ ᱠᱟᱱᱟ, ᱚᱸᱰᱮ ᱜᱮ ᱱᱟᱦᱟᱜ ᱞᱮ ᱧᱮᱞᱟ᱾ ऊपर चलेंगे, ऊपर, ऊपर। पहले खा लेते हैं कुछ, उसके बाद देखेंगे ना। चलो, पहले खा लेते हैं, उसके बाद देखेंगे। चलो। उधर उस साइड चलेंगे। हाँ, कम, this side आओ, इधर आओ। आपको डोनट वगैरह है, इधर लेना है क्या? डोनट लेना है क्या? ऐसे इधर राइट, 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 इधर राइट जाएंगे। इधर आ जाओ, ए। इधर आओ पहले, इधर आओ पहले, आ जाओ। क्या? अब बैठो, तुम लोग बैठो तो बैठो। ᱦᱟᱯᱮ, ᱛᱮᱦᱮᱧ ᱫᱚ ᱱᱟᱜ ᱚᱱᱠᱟ ᱫᱚ ᱫᱟᱠᱟ ᱵᱟᱝ ᱡᱚᱢ ᱦᱩᱭ ᱞᱮᱱᱟ᱾ ᱱᱚᱰᱮ ᱢᱤᱫᱴᱟᱝ ᱨᱮᱞ ᱜᱟᱹᱰᱤ ᱢᱮᱱᱟᱜᱼᱟ᱾ ᱱᱚᱣᱟ ᱫᱚ ᱦᱟᱸᱜ ᱳᱨᱤᱭᱮᱱᱴ ᱴᱨᱮᱱ᱾ ᱟᱫᱚ ᱱᱚᱣᱟ ᱨᱮ ᱱᱤᱛᱚᱝ ᱦᱟᱸᱜ ᱵᱟᱹᱵᱩ ᱛᱟᱹᱠᱤᱱ ᱫᱮᱡᱚᱜ ᱠᱤᱱ ᱢᱮᱱᱮᱜᱼᱟ᱾ ᱟᱫᱚ ᱴᱷᱤᱠ ᱜᱮᱭᱟ, ᱫᱮᱡ ᱠᱟᱛᱮ ᱜᱮ ᱧᱮᱞ ᱦᱩᱭᱩᱜᱼᱟ ᱵᱟᱹᱵᱩ ᱛᱟᱹᱠᱤᱱ ᱪᱮᱫ ᱞᱮᱠᱟ ᱵᱩᱡᱷᱟᱹᱜ ᱠᱟᱱᱟ ᱱᱚᱣᱟ ᱜᱟᱹᱰᱤ ᱨᱮ᱾ ᱱᱚᱣᱟ ᱫᱚ ᱱᱟᱦᱟᱜ ᱠᱩᱠᱚᱴᱯᱚᱞᱞᱤ ᱨᱮᱭᱟᱜ ᱱᱮᱠᱥᱟᱥ ᱢᱚᱞ᱾ ᱦᱚᱸ, ᱵᱮᱴᱟ ᱛᱟᱹᱠᱤᱱ ᱫᱩᱲᱩᱵ ᱠᱤᱱ ᱢᱮ᱾ चलो, तुम लोग बैठो। जगह नहीं मिलेगा, बैठोगे तो। अरे, बैठोगे तो जगह नहीं मिलेगा। तुम लोग जब था। ᱪᱮᱛᱟᱱ ᱨᱮ ᱢᱤᱫᱴᱟᱝ ᱜᱟᱹᱰᱤ ᱫᱟᱹᱲᱤᱜᱼᱟᱭ᱾ ᱚᱱᱟ ᱨᱮᱞ ᱜᱟᱹᱰᱤ ᱨᱮᱠᱚ ᱫᱮᱡ ᱟᱠᱟᱱᱟ ᱦᱟᱯᱮ᱾ ᱟᱨ ᱰᱨᱟᱭᱵᱷᱟᱨ ᱫᱚ ᱱᱟᱦᱟᱜ ᱦᱟᱯᱮ ᱱᱚᱛᱮ ᱴᱤᱠᱤᱴ ᱠᱚᱭ ᱠᱟᱴᱟᱣᱮᱫᱼᱟ ᱦᱩᱰᱤᱧ ᱨᱮᱞ ᱜᱟᱹᱰᱤ ᱨᱮᱭᱟᱜ᱾ ᱟᱨ ᱱᱚᱰᱮ ᱫᱚ ᱵᱟᱨ ᱨᱟᱣᱩᱱᱰ ᱨᱮᱭᱟᱜ ᱢᱤᱫ ᱦᱚᱲᱟᱜ ᱜᱮ 100 ᱴᱟᱠᱟ, ᱯᱮ ᱦᱚᱲᱟᱜ ᱨᱮ 300 ᱴᱟᱠᱟ ᱠᱚ ᱦᱟᱛᱟᱣᱮᱫᱼᱟ᱾ ᱦᱳᱭ, ᱜᱟᱹᱰᱤ ᱫᱚ ᱧᱮᱞᱛᱮ ᱟᱹᱰᱤ ᱢᱚᱥᱛ ᱧᱮᱞᱚᱜ ᱠᱟᱱᱟ, ᱱᱟᱯᱟᱭ ᱜᱮ ᱧᱮᱞᱚᱜ ᱠᱟᱱᱟ᱾ ᱱᱚᱜᱼᱚᱭ ᱳᱨᱤᱭᱮᱱᱴ ᱴᱨᱮᱱ ᱚᱞ ᱟᱠᱟᱱᱟ, ᱱᱚᱣᱟ ᱫᱚ ᱳᱨᱤᱭᱮᱱᱴ ᱴᱨᱮᱱ᱾ ᱰᱨᱟᱭᱵᱷᱟᱨ ᱟᱫᱚ ᱱᱚᱣᱟ ᱤᱭᱟᱹ ᱞᱮᱠᱟᱜᱮ ᱪᱟᱹᱵᱤ ᱠᱚ ᱛᱟᱠᱚ, ᱱᱚᱰᱮ ᱪᱟᱹᱵᱤ ᱡᱮᱢᱚᱱ ᱞᱟᱜᱟᱣ ᱟᱠᱟᱱᱟ, ᱚᱱᱮ ᱵᱟᱹᱛᱤ ᱠᱚ ᱱᱟᱦᱟᱜ ᱯᱷᱮᱥᱤᱞᱤᱴᱤ ᱢᱮᱱᱟᱜ ᱜᱮᱭᱟ, ᱟᱫᱚ ᱢᱤᱴᱟᱨᱤᱝ ᱥᱤᱥᱴᱮᱢ ᱠᱚ ᱯᱟᱞᱮᱱ᱾ ᱰᱨᱟᱭᱵᱷᱟᱨ ᱮ ᱫᱮᱡᱚᱜ ᱠᱟᱱᱟ ᱦᱟᱸᱜ, ᱩᱱᱤ ᱫᱚ ᱰᱨᱟᱭᱵᱷᱟᱨ᱾ ये पाँच लोग हैं। स्पेस है क्या? पाँच लोग हैं, हो जाएगा। ᱚᱱᱠᱟ ᱫᱚ ᱯᱮᱭᱟ ᱵᱚᱜᱤ ᱢᱮᱱᱟᱜᱼᱟ ᱱᱚᱣᱟ ᱨᱮᱫᱚ᱾ ᱯᱮᱭᱟ ᱵᱚᱜᱤ ᱨᱮ ᱵᱟᱨ ᱵᱟᱨ ᱦᱚᱲ ᱠᱟᱛᱮ, ᱢᱟᱱᱮ 6, 4 4 8, 4 12 ᱡᱚᱱ ᱜᱮ ᱢᱟᱛᱨᱚ᱾ ᱟᱪᱪᱷᱟ, ᱢᱤᱫᱴᱟᱝ ᱴᱨᱤᱯ ᱨᱮᱜᱮ 1200 ᱴᱟᱠᱟᱭ ᱠᱟᱢᱟᱣᱮᱫᱼᱟ, ᱢᱤᱫᱴᱟᱝ ᱴᱨᱤᱯ ᱨᱮ᱾ ᱟᱹᱰᱤ ᱰᱷᱮᱨ ᱠᱟᱢᱟᱣᱮᱫ ᱮᱱᱠᱷᱟᱱ ᱩᱱᱤ ᱢᱟ᱾ ᱢᱟᱱᱮ ᱢᱤᱫᱴᱟᱝ ᱴᱨᱤᱯ ᱨᱮ ᱢᱟᱛᱨᱚ 5 ᱠᱷᱚᱱ 10 ᱢᱤᱱᱤᱴ ᱞᱟᱜᱟᱜ ᱠᱟᱱᱟ᱾ 1200 ᱴᱟᱠᱟ, ᱮᱱᱠᱷᱟᱱ 10 ᱢᱤᱱᱤᱴ ᱨᱮ ᱡᱩᱫᱤ 1200 ᱴᱟᱠᱟ, ᱮᱱᱠᱷᱟᱱ ᱦᱩᱭᱩᱜ ᱠᱟᱱᱟ ᱟᱢᱟᱜ 60 ᱢᱤᱱᱤᱴ ᱨᱮ 6 ᱵᱟᱨᱚᱝ 72, 1 ᱜᱷᱚᱱᱴᱟ ᱨᱮ ᱪᱷᱚ ᱵᱟᱨ ᱦᱩᱭᱩᱜ ᱠᱟᱱᱟ, ᱟᱨ 6 ᱵᱟᱨᱚᱝ 72, 7200 ᱴᱟᱠᱟ᱾ ᱵᱟᱵᱟ, ᱟᱹᱰᱤ ᱰᱷᱮᱨ, ᱟᱹᱰᱤ ᱰᱷᱮᱨ ᱠᱟᱢᱟᱣᱮᱫᱼᱟ, ᱟᱹᱰᱤ ᱰᱷᱮᱨ ᱠᱟᱢᱟᱣᱮᱫᱼᱟ᱾ ᱵᱟᱝ ᱨᱮᱦᱚᱸ ᱱᱚᱣᱟ ᱯᱷᱞᱳᱨ ᱦᱩᱭᱱᱟ, ᱢᱤᱫᱴᱟᱝ ᱦᱩᱭᱱᱟ ᱟᱱᱰᱟᱨᱜᱨᱟᱣᱩᱱᱰ ᱱᱟᱦᱟᱜ ᱯᱷᱞᱳᱨ, ᱚᱱᱟ ᱵᱟᱫ ᱢᱩᱫᱽᱨᱮ ᱯᱷᱟᱨᱥᱴ, ᱥᱮᱠᱮᱱᱰ, ᱛᱷᱟᱨᱰ, ᱯᱷᱳᱨᱛᱷ, ᱯᱷᱤᱯᱛᱷ, ᱪᱷᱚᱴᱤ ᱯᱷᱞᱳᱨ ᱢᱮᱱᱟᱜᱼᱟ᱾ ᱰᱨᱟᱭᱵᱷᱟᱨ ᱮ ᱫᱮᱡ ᱮᱱᱟ ᱱᱤᱛᱚᱝ ᱫᱚ᱾ ᱜᱟᱹᱰᱤ ᱛᱟᱞᱟ ᱟᱵᱚ ᱚᱱᱟ ᱥᱴᱟᱨᱴ ᱞᱟᱹᱜᱤᱫ᱾ ᱟᱨ ᱚᱱᱮ ᱱᱟᱦᱟᱜ ᱪᱟᱹᱞᱩ ᱠᱮᱜᱼᱟ ᱠᱚ, ᱮᱦᱚᱵ ᱠᱮᱜᱼᱟ ᱠᱚ ᱵᱟᱝ᱾ ᱜᱟᱹᱰᱤ ᱪᱟᱹᱞᱩ ᱮᱦᱚᱵ ᱮᱱᱟ, ᱩᱱᱠᱩ ᱪᱟᱞᱟᱣ ᱮᱱᱟ ᱠᱚ᱾ ᱪᱟᱞᱟᱣ ᱮᱱᱟ ᱦᱟᱱᱟ ᱢᱩᱪᱟᱹᱫ ᱠᱷᱚᱱᱮ ᱨᱩᱣᱟᱹᱲ ᱟᱹᱜᱩᱭᱟ ᱱᱟᱦᱟᱜ ᱱᱚᱣᱟ ᱫᱚ᱾ ᱦᱟᱱᱮ ᱡᱮᱢᱚᱱ ᱱᱚᱣᱟ ᱦᱤᱡᱩᱜ ᱠᱟᱱᱟ, ᱚᱱᱛᱮ ᱠᱷᱚᱱᱮ ᱨᱩᱣᱟᱹᱲ ᱟᱹᱜᱩ ᱠᱮᱜᱼᱟ᱾ ᱱᱤᱛᱚᱜ ᱦᱟᱱᱟ ᱢᱩᱪᱟᱹᱫ ᱟᱨ ᱱᱚᱣᱟ ᱫᱚ ᱱᱟᱜ ᱵᱟᱨ ᱫᱷᱟᱣ ᱴᱨᱤᱯ ᱨᱮᱭᱟᱜ ᱢᱮᱱᱟᱜᱼᱟ᱾ ᱚᱞᱢᱳᱥᱴ ᱴᱟᱭᱤᱢ ᱢᱤᱫᱴᱟᱝ ᱴᱨᱤᱯ ᱨᱮ ᱱᱟᱦᱟᱜ ᱚᱱᱮ, ᱢᱤᱫᱴᱟᱝ ᱨᱟᱣᱩᱱᱰ ᱨᱮ 1-2 ᱢᱤᱱᱤᱴ ᱠᱟᱨᱤᱵ ᱠᱟᱨᱤᱵ ᱞᱟᱜᱟᱜ ᱠᱟᱱ ᱜᱮᱭᱟ, ᱢᱟᱱᱮ 4-5 ᱢᱤᱱᱤᱴ ᱜᱟᱱ ᱜᱮ᱾ ᱱᱚᱛᱮ ᱠᱷᱚᱱᱟᱜ ᱨᱩᱣᱟᱹᱲ ᱟᱹᱜᱩᱭ ᱞᱟᱹᱜᱤᱫ ᱱᱤᱛᱚᱝ ᱫᱚ᱾ ᱦᱤᱡᱩᱜ ᱠᱟᱱᱟ ᱚᱱᱛᱮ ᱠᱷᱚᱱ᱾ ᱱᱚᱣᱟ ᱫᱚ ᱱᱮᱠᱥᱟᱥ ᱢᱚᱞ ᱠᱟᱱᱟ, ᱠᱩᱠᱟᱴᱯᱚᱞᱞᱤ, ᱦᱟᱭᱫᱨᱟᱵᱟᱫᱽ ᱨᱮᱭᱟᱜ ᱜᱮ᱾ ᱵᱟᱝ ᱨᱮᱦᱚᱸ ᱟᱞᱮ ᱱᱚᱰᱮ BHEL ᱠᱷᱚᱱ ᱚᱞᱢᱳᱥᱴ ᱛᱤᱱᱟᱹᱜ, 15 ᱠᱤᱞᱳᱢᱤᱴᱟᱨ ᱫᱷᱟᱨᱟ ᱫᱷᱟᱨᱤ ᱯᱟᱲᱟᱜ ᱠᱟᱱᱟ ᱱᱚᱣᱟ ᱫᱚ᱾ ᱚᱱᱮ ᱚᱞ ᱟᱠᱟᱱᱟ ᱱᱮᱠᱥᱟᱥ ᱦᱟᱭᱫᱨᱟᱵᱟᱫᱽ᱾ ᱟᱨ ᱱᱚᱰᱮ ᱚᱱᱠᱟ ᱫᱚ ᱥᱚᱯᱤᱝ ᱢᱚᱞ ᱞᱮᱠᱟᱱ ᱫᱚ ᱟᱹᱰᱤ ᱠᱤᱪᱷᱩ ᱢᱮᱱᱟᱜ ᱜᱮᱭᱟ᱾ ᱟᱨ ᱛᱮᱦᱮᱧ ᱚᱱᱠᱟ ᱫᱚ ᱭᱩᱜᱟᱫᱤ ᱠᱟᱱᱟ, ᱛᱮᱞᱜᱩ ᱠᱚᱣᱟᱜ ᱱᱟᱣᱟ ᱥᱮᱨᱢᱟ᱾ ᱛᱮᱦᱮᱧ ᱫᱚ ᱱᱩᱠᱩ ᱫᱚ ᱥᱩᱭᱤᱴ ᱰᱮ ᱢᱮᱱᱛᱮ ᱠᱚ ᱢᱟᱱᱟᱣᱟ᱾ ᱛᱮᱦᱮᱧ ᱫᱚ ᱱᱚᱱ ᱵᱷᱮᱡᱽ ᱠᱚᱫᱚ ᱚᱱᱠᱟ ᱫᱚ ᱛᱮᱞᱜᱩ ᱠᱚᱫᱚ ᱩᱱᱟᱹᱜ ᱫᱚ ᱵᱟᱠᱚ ᱡᱚᱢᱟ᱾ ᱛᱮᱦᱮᱧ ᱫᱚ ᱵᱷᱮᱡᱽ ᱜᱮ ᱵᱟᱹᱲᱛᱤ ᱠᱚ ᱡᱚᱢᱟ᱾ ᱟᱨ ᱱᱚᱣᱟ ᱭᱩᱜᱟᱫᱤ ᱚᱵᱚᱥᱚᱨ ᱨᱮ ᱛᱮᱦᱮᱧ ᱫᱚ ᱪᱷᱩᱴᱤ ᱛᱟᱦᱮᱸ ᱠᱟᱱᱟ᱾ ᱟᱫᱚ ᱦᱳᱭ, ᱟᱹᱭᱩᱵ ᱵᱮᱲᱟ 5 ᱵᱟᱡᱮ ᱞᱮᱠᱟ ᱴᱟᱨᱜᱮᱴ ᱦᱩᱭᱱᱟ ᱡᱮ ᱵᱟᱝ ᱫᱮᱞᱟ ᱛᱮᱦᱮᱧ ᱫᱚ ᱵᱟᱦᱨᱮ ᱪᱟᱞᱟᱜ ᱦᱩᱭᱩᱜᱼᱟ᱾ ᱟᱫᱚ ᱚᱱᱠᱟ ᱛᱮ ᱱᱟᱜ ᱚᱱᱟ ᱥᱩᱨ ᱥᱟᱰᱜᱮ ᱠᱚᱨᱮ ᱢᱟ ᱫᱟᱬᱟ ᱵᱟᱲᱟ ᱦᱩᱭ ᱟᱠᱟᱱ ᱜᱮᱭᱟ᱾ ᱟᱫᱚ ᱢᱮᱱᱫᱟᱹᱧ ᱛᱮᱦᱮᱧ ᱫᱚ ᱟᱯᱮ ᱥᱮᱫ ᱱᱚᱰᱮ ᱵᱚᱱ ᱥᱮᱱ ᱵᱤᱞᱟᱹᱜᱼᱟ᱾ ᱱᱚᱣᱟ ᱫᱚ ᱢᱟᱲᱟᱝ ᱫᱚ ᱵᱟᱝ ᱦᱮᱡ ᱦᱩᱭ ᱟᱠᱟᱱᱟ ᱱᱚᱣᱟ ᱠᱩᱠᱚᱴᱯᱟᱞᱤ, ᱮᱴᱟᱜ ᱨᱮ ᱪᱟᱞᱟᱣ ᱦᱩᱭ ᱞᱮᱱ ᱛᱟᱦᱮᱸᱫ᱾ ᱱᱤᱭᱟᱹ ᱵᱟᱨ ᱫᱚ ᱱᱚᱣᱟ ᱱᱟᱣᱟ ᱜᱮ ᱵᱩᱡᱷᱟᱹᱣ ᱮᱱᱟ᱾ ᱟᱫᱚ ᱦᱟᱯᱮ ᱧᱮᱞ ᱟᱹᱜᱩᱭᱟᱵᱚᱱ᱾ ᱟᱫᱚ ᱱᱚᱣᱟ ᱨᱟᱣᱩᱱᱰ ᱨᱮ ᱱᱤᱛᱚᱜ ᱫᱚ ᱚᱱᱟ ᱴᱨᱮᱱ, ᱴᱚᱭ ᱴᱨᱮᱱ ᱢᱮᱱ ᱢᱮ, ᱟᱨ ᱱᱚᱣᱟ ᱫᱚ ᱦᱩᱰᱤᱧ ᱴᱨᱮᱱ ᱠᱟᱱᱟ ᱡᱟᱦᱟᱸ, ᱱᱚᱣᱟ ᱫᱚ ᱨᱟᱣᱩᱱᱰ ᱵᱟᱨ ᱫᱷᱟᱣ ᱱᱤᱛᱚᱜ ᱫᱚ ᱯᱩᱨᱟᱹᱜ ᱠᱟᱱᱟ᱾ ᱟᱨ ᱫᱚᱦᱲᱟ ᱱᱟᱜ ᱦᱟᱱᱛᱮ ᱠᱷᱚᱱ ᱨᱩᱣᱟᱹᱲ ᱠᱟᱛᱮ ᱦᱤᱡᱩᱜ ᱠᱟᱱᱟ᱾ ᱟᱫᱚ ᱚᱱᱟ ᱯᱚᱨᱮ ᱚᱱᱟ ᱥᱴᱚᱯ᱾ ᱟᱫᱚ ᱱᱚᱜᱼᱚᱭ ᱧᱮᱞ ᱠᱮᱜᱼᱟ, 5 ᱢᱤᱱᱤᱴ ᱫᱷᱟᱨᱟ ᱫᱷᱟᱹᱨᱤ ᱜᱮ ᱴᱟᱭᱤᱢ ᱫᱚ ᱞᱟᱜᱟᱜ ᱠᱟᱱᱟ ᱵᱟᱨ ᱴᱨᱤᱯ ᱨᱮ, ᱢᱟᱱᱮ ᱵᱟᱨ ᱫᱷᱟᱣ ᱨᱟᱣᱩᱱᱰ ᱨᱮ᱾ ᱦᱳᱭ, ᱟᱨ ᱜᱤᱫᱽᱨᱟᱹ ᱠᱚ ᱞᱟᱹᱜᱤᱫ ᱫᱚ ᱵᱮᱥ ᱜᱮᱭᱟ, ᱟᱹᱰᱤ ᱱᱟᱯᱟᱭ ᱜᱮ ᱵᱩᱡᱷᱟᱹᱜ ᱠᱟᱱᱟ, ᱢᱚᱡᱽ ᱜᱮ ᱵᱩᱡᱷᱟᱹᱜ ᱠᱟᱱᱟ᱾ ᱟᱨ ᱱᱚᱰᱮ ᱟᱹᱰᱤᱜᱟᱱ ᱦᱚᱲ ᱥᱮᱞᱯᱷᱤ ᱯᱷᱳᱴᱳ ᱠᱚᱦᱚᱸ, ᱛᱮᱦᱮᱧ ᱫᱚ ᱭᱩᱜᱟᱫᱤ ᱱᱟᱣᱟ ᱥᱮᱨᱢᱟ ᱱᱩᱠᱩᱣᱟᱜ ᱨᱟᱹᱥᱠᱟᱹ ᱫᱤᱱ ᱠᱟᱱ ᱛᱟᱠᱚᱣᱟ᱾ ᱥᱮᱛᱟᱜ ᱵᱮᱲᱟ ᱡᱟᱦᱟᱸ ᱜᱮ ᱥᱩᱭᱤᱴ ᱰᱮ ᱢᱮᱱᱫᱚ ᱡᱚᱛᱚ ᱞᱮᱠᱟᱱᱟᱜ ᱯᱷᱚᱞ ᱯᱷᱨᱩᱴ ᱵᱟᱦᱟ ᱨᱮᱭᱟᱜ ᱢᱤᱫᱴᱟᱝ ᱡᱩᱥ ᱞᱮᱠᱟ ᱠᱚ ᱵᱮᱱᱟᱣᱟ᱾ ᱟᱨ ᱚᱱᱟ ᱡᱩᱥ ᱵᱮᱱᱟᱣ ᱠᱟᱛᱮᱫ ᱦᱳᱭ, ᱢᱟᱱᱮ ᱢᱤᱫ ᱵᱟᱨ ᱦᱚᱲ ᱠᱚᱠᱚ ᱦᱟᱹᱴᱤᱧ ᱟᱠᱚ ᱜᱮᱭᱟ᱾ ᱟᱨ ᱟᱹᱰᱤ ᱱᱟᱯᱟᱭ ᱵᱩᱡᱷᱟᱹᱜᱼᱟ᱾ ᱟᱞᱮ ᱦᱚᱸ ᱚᱱᱠᱟ ᱞᱮ ᱴᱮᱥᱴ ᱵᱤᱰᱟᱹᱣ ᱟᱠᱟᱫ ᱜᱮᱭᱟ᱾ ᱟᱫᱚ ᱱᱤᱭᱟᱹ ᱫᱚ ᱵᱟᱞᱮ ᱵᱤᱰᱟᱹᱣ ᱞᱮᱫ, ᱫᱤᱱ ᱠᱟᱞᱚᱢ ᱫᱚᱞᱮ ᱵᱤᱰᱟᱹᱣ ᱞᱮ ᱮᱢᱟᱜ ᱞᱮ ᱛᱟᱦᱮᱱ ᱠᱚ᱾ ᱟᱹᱰᱤ ᱢᱚᱡᱽ ᱜᱮ ᱵᱩᱡᱷᱟᱹᱜᱼᱟ, ᱢᱟᱱᱮ ᱦᱮᱲᱮᱢ ᱦᱟᱲᱦᱟᱫ, ᱦᱮᱲᱮᱢ ᱦᱟᱲᱦᱟᱫ ᱚᱱᱠᱟ ᱫᱷᱟᱨᱟ ᱵᱩᱡᱷᱟᱹᱜᱼᱟ, ᱟᱹᱰᱤ ᱱᱟᱯᱟᱭ᱾ ᱥᱟᱨᱠᱮᱞ ᱦᱚᱸ ᱵᱮᱱᱟᱜ ᱢᱟ ᱡᱮᱢᱚᱱ, ᱚᱱᱠᱟ ᱫᱷᱟᱨᱟᱛᱮ, ᱵᱟᱠᱷᱟᱱ ᱦᱳᱭ ᱱᱟᱦᱟᱜ ᱱᱚᱰᱮ ᱟᱹᱪᱩᱨ ᱠᱚᱨᱮ ᱟᱫᱷᱲᱟ ᱟᱫᱷᱲᱤ ᱦᱩᱭᱩᱜᱼᱟ᱾ ᱟᱨ ᱚᱱᱠᱟ ᱫᱚ ᱴᱟᱭᱤᱢ ᱠᱚ ᱦᱩᱭᱱᱟ, ᱱᱤᱛᱚᱝ ᱫᱚ ᱞᱮ ᱨᱩᱣᱟᱹᱲᱟ᱾ ᱟᱨᱚ ᱱᱚᱝᱠᱟ ᱜᱮ ᱪᱷᱩᱴᱤ ᱫᱤᱱ ᱠᱚᱨᱮ ᱥᱚᱢᱚᱭ ᱠᱚ ᱧᱟᱢᱚᱜ ᱠᱷᱟᱱ ᱟᱨᱚ ᱞᱮ ᱫᱮᱠᱷᱟᱣ ᱟᱯᱮᱭᱟ ᱱᱟᱦᱟᱜ᱾ ᱛᱮᱦᱮᱧ ᱫᱚ ᱢᱟ ᱛᱚᱵᱮ ᱤᱱᱠᱟᱹ ᱜᱮ, ᱥᱟᱱᱟᱢ ᱠᱚ ᱡᱚᱦᱟᱨ᱾ ᱧᱮᱞ ᱯᱮ, ᱠᱚᱢᱮᱱᱴ ᱯᱮ ᱛᱟᱵᱚᱱ, ᱥᱟᱵᱥᱠᱨᱟᱭᱤᱵ ᱯᱮ ᱛᱟᱵᱚᱱ᱾